ᱦᱮᱸ ᱜᱟᱛᱮ ᱠᱚ, ᱟᱞᱚᱯᱮ ᱟᱹᱲᱤᱥᱚᱜ ᱛᱟᱵᱚᱱᱟ, ᱟᱞᱚᱯᱮ ᱪᱤᱱᱛᱟᱹᱭ ᱛᱟᱵᱚᱱᱟ, ᱱᱚᱰᱮ ᱦᱚᱸ ᱢᱟᱱᱮ ᱡᱚᱜᱟᱲ ᱢᱮᱱᱟᱜ ᱜᱮᱭᱟ᱾ ᱢᱟ ᱧᱮᱞ ᱯᱮ ᱠᱚᱲᱟ ᱠᱚ ᱠᱩᱲᱤ ᱠᱚ, ᱞᱟᱡᱟᱜ ᱟᱯᱮ ᱥᱮ ᱵᱟᱯᱮ ᱞᱟᱡᱟᱜᱼᱟ? ᱤᱧ ᱢᱟ ᱵᱚᱛᱚᱨ ᱜᱤᱧ ᱵᱩᱡᱷᱟᱹᱣ ᱠᱮᱜᱼᱟ ᱧᱮᱞᱛᱮ᱾ ᱛᱮᱦᱮᱧ ᱠᱷᱚᱱ ᱟᱨ ᱨᱚᱦᱚᱲ ᱦᱟᱹᱠᱩ ᱠᱚ ᱵᱟᱹᱧ ᱡᱚᱡᱚᱢᱟ᱾ ᱤᱧ ᱢᱟ ᱱᱚᱝᱠᱟᱧ ᱵᱩᱡᱷᱟᱹᱣ ᱠᱮᱜᱼᱟ᱾ ᱧᱮᱞ ᱫᱟᱲᱮᱭᱟᱠᱚ ᱠᱟᱱᱟ ᱯᱮ, ᱨᱚᱦᱚᱲ ᱦᱟᱹᱠᱩ ᱪᱮᱫ ᱞᱮᱠᱟ ᱠᱚ ᱛᱟᱥᱮ ᱟᱠᱟᱫ ᱠᱚᱣᱟ ᱠᱚ, ᱮᱠᱫᱚᱢ ᱵᱷᱩᱨᱩ ᱵᱷᱩᱴᱩ ᱪᱟᱵᱟ ᱟᱠᱟᱱᱟ ᱠᱚ᱾ ᱟᱨ ᱱᱚᱰᱮ ᱜᱮ ᱪᱮᱬᱮ ᱢᱮᱱᱟᱜ ᱠᱚᱣᱟ, ᱨᱚ ᱢᱮᱱᱟᱜ ᱠᱚᱣᱟ, ᱠᱟᱹᱦᱩ ᱢᱮᱱᱟᱜ ᱠᱚᱣᱟ, ᱜᱚᱴᱟ ᱠᱚ ᱟᱹᱪᱩᱨ ᱵᱟᱲᱟᱭ ᱠᱟᱱᱟ ᱠᱚ᱾ ᱟᱨ ᱱᱚᱜᱼᱚ ᱱᱚᱝᱠᱟ ᱱᱩᱠᱩ ᱜᱮ ᱱᱟᱦᱟᱜ ᱠᱚ ᱦᱟᱞᱟᱝ ᱥᱟᱢᱴᱟᱣ ᱠᱚᱣᱟ ᱟᱨ ᱵᱚᱨᱟ ᱨᱮᱠᱚ ᱯᱮᱠ ᱠᱚᱣᱟ ᱟᱨ ᱟᱵᱚ ᱥᱮᱱ ᱱᱟᱦᱟᱜ ᱠᱚ ᱤᱫᱤ ᱠᱚᱣᱟ ᱟᱨ ᱟᱵᱚ ᱫᱚᱵᱚᱱ ᱦᱟᱛᱟᱣ ᱠᱚᱛᱮ ᱵᱮᱥ ᱴᱷᱤᱠ ᱵᱚᱱ ᱡᱚᱢ ᱧᱩ ᱡᱚᱝᱟ᱾ I don't know why you left me bleeding. With a broken heart, tell me if I deserve this feeling. I thought that you knew that we had something special till you end up all this way. ᱥᱟᱱᱟᱢ ᱠᱷᱚᱱ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱛᱮᱦᱮᱧ ᱥᱮᱱᱚᱜ ᱦᱩᱭᱩᱜ ᱞᱟᱹᱜᱤᱫ ᱟᱹᱰᱤ ᱥᱟᱺᱜᱤᱧ ᱛᱮ ᱫᱟᱬᱟᱱ, ᱟᱨ ᱱᱚᱣᱟ ᱫᱟᱬᱟᱱ ᱨᱮ ᱟᱯᱮ ᱦᱚᱸ ᱥᱟᱶᱛᱮᱧ ᱤᱫᱤ ᱛᱚᱨᱟ ᱯᱮ ᱞᱟᱹᱜᱤᱫ᱾ ᱛᱚᱵᱮ ᱱᱚᱣᱟ ᱨᱮᱱᱟᱜ ᱵᱷᱤᱰᱤᱭᱳ ᱡᱟᱦᱟᱸ ᱢᱮᱱᱟᱜᱼᱟ, ᱢᱩᱪᱟᱹᱫ ᱫᱷᱟᱹᱵᱤᱡ ᱛᱟᱵᱚᱱ ᱛᱟᱦᱮᱱ ᱯᱮ ᱟᱨ ᱤᱧ ᱥᱟᱶᱛᱮ ᱟᱯᱮ ᱦᱚᱸᱧ ᱫᱟᱬᱟ ᱦᱚᱪᱚ ᱯᱮᱭᱟ᱾ ᱚᱠᱟ ᱡᱟᱭᱜᱟ ᱵᱚᱱ ᱪᱟᱞᱟᱜ ᱠᱟᱱᱟ, ᱚᱱᱟ ᱡᱟᱭᱜᱟ ᱫᱚ ᱪᱚᱞᱚ ᱧᱮᱞ ᱧᱮᱞ ᱛᱮᱜᱮ ᱱᱟᱦᱟᱜ ᱵᱚᱱ ᱪᱟᱞᱟᱜ ᱠᱟᱱᱟ᱾ ᱞᱟᱹᱭ ᱯᱮ ᱠᱟᱹᱱᱟᱹᱧ, ᱚᱱᱟ ᱡᱟᱭᱜᱟ ᱴᱩᱨᱤᱥᱴ ᱯᱞᱮᱥ ᱠᱟᱱᱟ᱾ ᱴᱩᱨᱤᱥᱴ ᱯᱞᱮᱥ ᱜᱮ ᱱᱟᱦᱟᱜ ᱵᱚᱱ ᱪᱟᱞᱟᱜ ᱞᱟᱹᱜᱤᱫ ᱱᱟ, ᱟᱨ ᱚᱱᱟ ᱡᱟᱭᱜᱟ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱱᱫᱟᱨᱢᱚᱱᱤ ᱫᱚᱨᱭᱟ ᱫᱷᱟᱨᱮ᱾ ᱢᱟᱱᱫᱟᱨᱢᱚᱱᱤ ᱫᱚᱨᱭᱟ ᱫᱷᱟᱨᱮ ᱳᱭᱮᱥᱴ ᱵᱮᱝᱜᱚᱞ ᱨᱮᱱᱟᱝ ᱫᱚᱨᱭᱟ ᱫᱷᱟᱨᱮ ᱠᱟᱱᱟ᱾ ᱚᱸᱰᱮ ᱜᱮ ᱛᱮᱦᱮᱧ ᱫᱚᱵᱚᱱ ᱪᱟᱞᱟᱜ ᱞᱟᱹᱜᱤᱫ ᱱᱟ ᱟᱨ ᱚᱱᱟ ᱡᱟᱭᱜᱟ ᱜᱮᱵᱚᱱ ᱧᱮᱞ ᱟᱹᱜᱩ ᱞᱟᱹᱜᱤᱫ ᱱᱟ, ᱪᱮᱫ ᱞᱮᱠᱟᱱ ᱡᱟᱭᱜᱟ ᱠᱟᱱᱟ, ᱡᱮᱢᱚᱱ ᱛᱟᱭᱚᱢ ᱫᱟᱨᱟᱢ ᱟᱯᱮ ᱦᱚᱸ ᱦᱤᱡᱩᱜ ᱠᱷᱟᱱ ᱯᱮ ᱟᱞᱚᱯᱮ ᱚᱥᱩᱵᱤᱫᱷᱟᱜ ᱢᱟ᱾ ᱤᱱᱟᱹᱜᱮ᱾ ᱴᱷᱤᱠ ᱜᱮᱭᱟ, ᱪᱚᱞᱚ ᱛᱟᱦᱚᱞᱮ ᱵᱟᱝᱵᱚᱱ ᱫᱮᱨᱤᱭᱟ, ᱥᱮᱱᱚᱜ ᱟᱵᱚᱱ ᱚᱱᱟ ᱡᱟᱭᱜᱟ, ᱡᱟᱦᱟᱸ ᱡᱟᱭᱜᱟ ᱵᱚᱱ ᱥᱮᱱᱚᱜ ᱠᱟᱱᱟ᱾ ᱱᱤᱛᱚᱜ ᱤᱧᱤᱧ ᱥᱮᱴᱮᱨ ᱟᱠᱟᱱᱟ ᱳᱭᱮᱥᱴ ᱵᱮᱝᱜᱚᱞ ᱨᱮᱱᱟᱝ ᱠᱟᱸᱛᱷᱤ ᱥᱴᱮᱥᱚᱱ᱾ ᱟᱨ ᱱᱚᱣᱟ ᱠᱟᱸᱛᱷᱤ ᱥᱴᱮᱥᱚᱱ ᱨᱮᱜᱮ ᱢᱚᱱᱫᱟᱨᱢᱚᱱᱤ ᱫᱚᱨᱭᱟ ᱫᱷᱟᱨᱮ ᱥᱮᱱᱚᱜ ᱞᱟᱹᱜᱤᱫ ᱛᱮᱫᱚ ᱱᱚᱣᱟ ᱨᱮᱞᱣᱮ ᱥᱴᱮᱥᱚᱱ ᱨᱮᱜᱮ ᱡᱚᱛᱚ ᱠᱷᱚᱱ ᱯᱨᱚᱛᱷᱚᱢ ᱨᱮ ᱟᱬᱜᱚ ᱦᱩᱭᱩᱜᱼᱟ᱾ ᱱᱚᱣᱟ ᱨᱮᱞᱣᱮ ᱥᱴᱮᱥᱚᱱ ᱨᱮᱜᱮ ᱟᱬᱜᱚ ᱠᱟᱛᱮᱫ ᱵᱟᱥ ᱟᱨ ᱚᱴᱳ ᱥᱟᱵ ᱠᱟᱛᱮᱫ ᱚᱱᱟ ᱫᱚᱨᱭᱟ ᱫᱷᱟᱨᱮ ᱫᱚᱵᱚᱱ ᱥᱮᱱᱚᱜᱼᱟ᱾ ᱪᱮᱫᱟᱜ ᱥᱮ ᱢᱚᱱᱫᱟᱨᱢᱚᱱᱤ ᱡᱟᱦᱟᱸ ᱡᱟᱭᱜᱟ ᱢᱮᱱᱟᱜᱼᱟ ᱥᱮ ᱫᱚᱨᱭᱟ ᱫᱷᱟᱨᱮ, ᱱᱚᱣᱟ ᱡᱟᱭᱜᱟ ᱥᱮᱴᱮᱨᱚᱜ ᱞᱟᱹᱜᱤᱫ ᱫᱚ ᱰᱟᱭᱨᱮᱠᱴ ᱴᱨᱮᱱ ᱫᱚ ᱵᱟᱹᱱᱩᱜ ᱟᱹᱱᱤᱡ, ᱰᱟᱭᱨᱮᱠᱴ ᱴᱨᱮᱱ ᱫᱚ ᱵᱟᱹᱱᱩᱜ ᱟᱹᱱᱤᱡ᱾ ᱚᱱᱟ ᱡᱟᱭᱜᱟ ᱥᱮᱱᱚᱜ ᱞᱟᱹᱜᱤᱫ ᱫᱚ ᱱᱚᱣᱟ ᱠᱟᱸᱛᱷᱤ ᱥᱴᱮᱥᱚᱱ ᱨᱮ ᱟᱬᱜᱚᱱ ᱦᱩᱭᱩᱜᱼᱟ, ᱤᱱᱟᱹ ᱯᱚᱨᱮᱛᱮ ᱚᱴᱳ ᱟᱨ ᱵᱟᱥ ᱢᱮᱱᱟᱜᱼᱟ, ᱚᱱᱟ ᱛᱮᱜᱮ ᱚᱱᱟ ᱡᱟᱭᱜᱟ ᱫᱚ ᱥᱮᱴᱮᱨᱟ᱾ ᱴᱷᱤᱠ ᱜᱮᱭᱟ, ᱡᱟᱦᱟᱸᱭ ᱠᱚ ᱡᱩᱫᱤ ᱱᱟᱦᱟᱜ ᱯᱮ ᱦᱤᱡᱩᱜ ᱠᱟᱱᱟ ᱫᱚᱨᱭᱟ ᱫᱟᱬᱟᱱ ᱢᱚᱱᱫᱟᱨᱢᱚᱱᱤ, ᱮᱱᱠᱷᱟᱱ ᱫᱚ ᱱᱚᱣᱟ ᱥᱴᱮᱥᱚᱱ ᱨᱮ, ᱠᱟᱸᱛᱷᱤ ᱥᱴᱮᱥᱚᱱ ᱨᱮᱜᱮ ᱛᱟᱵᱚᱱ ᱟᱬᱜᱚᱱ ᱯᱮ᱾ ᱟᱨ ᱱᱚᱰᱮ ᱟᱬᱜᱚ ᱠᱟᱛᱮᱫ ᱵᱟᱥ ᱨᱮ ᱫᱮᱡ ᱠᱟᱛᱮᱫ ᱢᱚᱱᱫᱟᱨᱢᱚᱱᱤ ᱡᱟᱭᱜᱟ ᱫᱚ ᱥᱮᱴᱮᱨᱟ᱾ ᱱᱚᱰᱮ ᱠᱷᱚᱱ ᱰᱷᱮᱨ ᱫᱚ ᱵᱟᱭ ᱥᱟᱺᱜᱤᱧᱟ, ᱥᱩᱨ ᱜᱮᱭᱟ᱾ ᱴᱷᱤᱠ ᱜᱮᱭᱟ ᱛᱟᱦᱚᱞᱮ, ᱢᱟ ᱛᱟᱦᱚᱞᱮ ᱪᱟᱞᱟᱣ ᱞᱮᱱ ᱜᱮᱵᱚᱱ, ᱢᱟ ᱛᱟᱦᱚᱞᱮ ᱪᱟᱞᱟᱣ ᱞᱮᱱ ᱜᱮᱵᱚᱱ ᱚᱱᱟ ᱡᱟᱭᱜᱟ, ᱡᱟᱦᱟᱸ ᱡᱟᱭᱜᱟ ᱵᱚᱱ ᱥᱮᱱᱚᱜ ᱠᱟᱱᱟ ᱵᱚᱱ᱾ I don't know why you left me bleeding. With a broken heart, tell me if I deserve this feeling. I thought that you knew that we had something special till you end up all this way. Please tell me why you left me bleeding. With a broken heart, tell me why I deserve this feeling. I thought that you loved me. I thought that you need me till you end up all this way. ᱱᱤᱛᱚᱜ ᱥᱮᱴᱮᱨ ᱦᱩᱭ ᱠᱟᱱᱟ ᱠᱟᱸᱛᱷᱤ ᱥᱴᱮᱥᱚᱱ ᱠᱷᱚᱱ᱾ ᱱᱚᱣᱟ ᱵᱟᱥ ᱥᱴᱮᱱᱰ ᱦᱩᱭᱩᱜ ᱠᱟᱱᱟ ᱪᱟᱣᱞᱠᱷᱳᱞᱟ, ᱪᱟᱣᱞᱠᱷᱳᱞᱟ᱾ ᱣᱮᱥᱴ ᱵᱮᱝᱜᱚᱞ ᱨᱮᱱᱟᱜ ᱢᱤᱫᱴᱟᱝ ᱵᱟᱥ ᱥᱴᱮᱱᱰ ᱦᱩᱭᱩᱜ ᱠᱟᱱᱟ ᱪᱟᱣᱞᱠᱷᱳᱞᱟ᱾ ᱱᱚᱰᱮ ᱫᱚ ᱠᱟᱸᱛᱷᱤ ᱥᱴᱮᱥᱚᱱ ᱠᱷᱚᱱ ᱱᱚᱰᱮ ᱫᱷᱟᱹᱵᱤᱡ ᱦᱤᱡᱩᱜ ᱦᱩᱭᱩᱜᱼᱟ ᱵᱟᱥ ᱛᱮ᱾ ᱤᱱᱟᱹ ᱯᱚᱨᱮ ᱪᱟᱣᱞᱠᱷᱳᱞᱟ ᱠᱷᱚᱱ ᱢᱚᱱᱫᱟᱨᱢᱚᱱᱤ ᱫᱷᱟᱹᱵᱤᱡ ᱚᱴᱳ ᱛᱮ ᱥᱮᱱᱚᱜ ᱦᱩᱭᱩᱜᱼᱟ᱾ ᱰᱟᱭᱨᱮᱠᱴ ᱢᱚᱱᱫᱟᱨᱢᱚᱱᱤ ᱫᱷᱟᱹᱵᱤᱡ ᱵᱟᱥ ᱦᱚᱸ ᱵᱟᱭ ᱧᱟᱢᱚᱜᱼᱟ, ᱚᱴᱳ ᱦᱚᱸ ᱵᱟᱭ ᱧᱟᱢᱚᱜᱼᱟ᱾ ᱚᱴᱳ ᱫᱚ ᱠᱤᱨᱟᱭ, ᱢᱟᱱᱮ, ᱤᱭᱟᱹ ᱦᱩᱭᱩᱜᱼᱟ, ᱵᱷᱟᱲᱟ ᱦᱩᱭᱩᱜᱼᱟ᱾ ᱠᱟᱸᱛᱷᱤ ᱵᱟᱥ ᱥᱴᱮᱱᱰ, ᱠᱟᱸᱛᱷᱤ ᱨᱮᱞᱣᱮ ᱥᱴᱮᱥᱚᱱ ᱠᱷᱚᱱ ᱜᱮ ᱵᱷᱟᱲᱟ ᱦᱩᱭᱩᱜᱼᱟ, ᱛᱚᱵᱮᱱᱟ ᱜᱟᱱᱚᱜᱼᱟ᱾ ᱟᱨ ᱵᱟᱝᱠᱷᱟᱱ ᱠᱟᱸᱛᱷᱤ ᱥᱴᱮᱥᱚᱱ ᱠᱷᱚᱱ ᱪᱟᱣᱞᱠᱷᱳᱞᱟ ᱫᱷᱟᱹᱵᱤᱡ ᱦᱮᱡ ᱮᱱᱟᱢ ᱵᱟᱥ ᱛᱮ, ᱤᱱᱟᱹ ᱯᱚᱨᱮ ᱪᱟᱣᱞᱠᱷᱳᱞᱟ ᱠᱷᱚᱱ ᱢᱚᱱᱫᱟᱨᱢᱚᱱᱤ ᱫᱷᱟᱹᱵᱤᱡ ᱥᱮᱱᱚᱜ ᱦᱩᱭᱩᱜᱼᱟ ᱚᱴᱳ ᱛᱮ, ᱴᱳᱴᱳ ᱠᱚᱛᱮ᱾ ᱪᱚᱞᱚ ᱛᱟᱦᱚᱞᱮ ᱚᱱᱟ ᱡᱟᱭᱜᱟ ᱵᱚᱱ ᱥᱮᱱ ᱞᱮᱱᱜᱮ, ᱡᱟᱦᱟᱸ ᱞᱮᱠᱟ ᱵᱚᱱ ᱥᱮᱱᱚᱜ ᱠᱟᱱᱟ ᱵᱚᱱ, ᱵᱟᱵᱚ ᱫᱮᱨᱤᱭᱟ᱾ I don't know why you left me bleeding. With a broken heart, tell me if I deserve this feeling. I thought that you knew that we had ᱥᱴᱮᱱᱰ, ᱚᱴᱳ ᱥᱴᱮᱱᱰ᱾ ᱟᱨ ᱧᱮᱞ ᱫᱟᱲᱮᱭᱟᱜ ᱠᱟᱱᱟ ᱯᱮ ᱱᱚᱰᱮᱱᱟᱜ ᱱᱟᱡᱟᱨᱟ ᱪᱮᱫ ᱞᱮᱠᱟ ᱢᱮᱱᱟᱜᱼᱟ᱾ ᱟᱹᱰᱤ ᱥᱟᱺᱜᱤᱧ ᱵᱩᱡᱷᱟᱹᱣ ᱮᱱᱟ, ᱚᱴᱳ ᱨᱮ ᱫᱮᱡ ᱫᱮᱡ ᱛᱮ ᱞᱟᱸᱜᱟ ᱜᱮ ᱵᱩᱡᱷᱟᱹᱣ ᱦᱩᱭᱱᱟ᱾ ᱚᱴᱳ ᱨᱮ ᱢᱤᱫᱴᱟᱝ ᱦᱚᱲᱟᱜ ᱵᱷᱟᱲᱟ ᱜᱮ 30 ᱴᱟᱠᱟ ᱛᱮᱠᱚ ᱦᱟᱛᱟᱣ ᱠᱮᱫᱼᱟ ᱠᱚ᱾ ᱟᱨ ᱱᱚᱰᱮ ᱥᱮᱴᱮᱨ ᱦᱩᱭ ᱠᱟᱱᱟ ᱱᱟᱦᱟᱜ᱾ ᱡᱟᱦᱟᱸ ᱛᱤᱥ ᱜᱮ ᱱᱚᱰᱮ ᱢᱚᱱᱫᱚᱨᱢᱩᱱᱤ ᱫᱚᱨᱭᱟ ᱫᱷᱟᱨᱮ ᱫᱟᱬᱟᱱ ᱯᱮ ᱦᱤᱡᱩᱜ ᱟᱯᱮ, ᱮᱱᱠᱷᱟᱱ ᱰᱟᱭᱨᱮᱠᱴ ᱫᱚ ᱛᱤᱥ ᱦᱚᱸ ᱚᱴᱳ ᱥᱮ ᱵᱟᱥ ᱫᱚ ᱵᱟᱭ ᱧᱟᱢᱚᱜᱼᱟ᱾ ᱡᱟᱦᱟᱸ ᱠᱷᱚᱱ ᱯᱮ ᱦᱤᱡᱩᱜ ᱟᱯᱮ, ᱴᱨᱮᱱ ᱛᱮᱯᱮ ᱦᱤᱡᱩᱜᱼᱟ ᱠᱟᱸᱛᱷᱤ ᱥᱴᱮᱥᱚᱱ ᱫᱷᱟᱹᱵᱤᱡ, ᱯᱷᱤᱨ ᱠᱟᱸᱛᱷᱤ ᱥᱴᱮᱥᱚᱱ ᱠᱷᱚᱱ ᱪᱟᱣᱞ ᱠᱷᱚᱞᱟ ᱱᱚᱰᱮ ᱫᱷᱟᱹᱵᱤᱡ ᱵᱟᱥ ᱛᱮ ᱦᱤᱡᱩᱜ ᱦᱩᱭᱩᱜᱼᱟ, ᱯᱷᱤᱨ ᱪᱟᱣᱞ ᱠᱷᱚᱞᱟ ᱠᱷᱚᱱ ᱢᱚᱱᱫᱚᱨᱢᱩᱱᱤ ᱫᱷᱟᱹᱵᱤᱡ ᱚᱴᱳ ᱛᱮ ᱦᱤᱡᱩᱜ ᱦᱩᱭᱩᱜᱼᱟ, ᱴᱳᱴᱳ ᱛᱮ ᱦᱤᱡᱩᱜ ᱦᱩᱭᱩᱜᱼᱟ᱾ ᱟᱨ ᱱᱚᱜᱼᱚᱭ ᱤᱧ ᱫᱚᱧ ᱥᱮᱴᱮᱨ ᱟᱠᱟᱱᱟ ᱱᱟᱦᱟᱜ ᱱᱚᱣᱟ ᱢᱚᱱᱫᱚᱨᱢᱩᱱᱤ ᱵᱟᱥ ᱥᱴᱮᱱᱰ, ᱚᱴᱳ ᱥᱴᱮᱱᱰ ᱠᱟᱱᱟ, ᱱᱚᱣᱟ ᱵᱟᱦᱨᱮ ᱨᱮᱭᱟᱜ ᱱᱟᱡᱟᱨᱟ ᱠᱟᱱᱟ᱾ ᱤᱧ ᱛᱟᱭᱚᱢ ᱨᱮ ᱡᱟᱦᱟᱸᱭ ᱢᱤᱫᱴᱟᱝ ᱯᱮ ᱧᱮᱞ ᱧᱟᱢᱮᱫᱼᱟ, ᱱᱚᱜᱼᱚ ᱱᱚᱣᱟ ᱡᱟᱦᱟᱸ ᱯᱮ ᱧᱮᱞ ᱧᱟᱢᱮᱫᱼᱟ, ᱱᱚᱣᱟ ᱫᱚ ᱢᱤᱫᱴᱟᱝ ᱢᱚᱱᱫᱤᱨ ᱠᱟᱱᱟ, ᱥᱤᱛᱞᱟ ᱢᱟᱛᱟ ᱢᱚᱱᱫᱤᱨ ᱠᱟᱱᱟ᱾ ᱟᱨ ᱱᱚᱰᱮ ᱠᱷᱚᱱ ᱜᱮ ᱚᱱᱟ ᱦᱚᱨ ᱢᱮᱱᱟᱜᱼᱟ, ᱱᱚᱝᱠᱟ ᱛᱮ ᱪᱟᱞᱟᱜ ᱠᱟᱱᱟ ᱱᱟᱦᱟᱜ, ᱪᱟᱞᱟᱜ ᱟᱵᱚᱱ ᱱᱟᱦᱟᱜ ᱫᱚᱨᱭᱟ ᱫᱷᱟᱨᱮ ᱛᱮ, ᱧᱮᱞᱟᱵᱚᱱ ᱪᱮᱫ ᱞᱮᱠᱟ ᱱᱟᱡᱟᱨᱟ ᱢᱮᱱᱟᱜᱼᱟ, ᱪᱮᱫ ᱞᱮᱠᱟ ᱪᱮᱫ ᱠᱚ ᱢᱮᱱᱟᱜᱼᱟ, ᱡᱚᱛᱚᱣᱟᱜ ᱵᱚᱱ ᱧᱮᱞᱟᱵᱚᱱ ᱱᱟᱦᱟᱜ᱾ ᱪᱚᱞᱚ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ, ᱧᱮᱞ ᱤᱫᱤ ᱢᱟᱵᱚᱱ᱾ I don't know why you left me bleeding. With a broken heart, tell me if I deserve this feeling. I thought that you knew that we had something special till you end up all this way. Please tell me why you left me bleeding. With a broken heart, tell me why I deserve this feeling. I thought that you loved me, I thought that you need me till you end up all this. ᱡᱟᱦᱟᱸ ᱱᱤᱛᱚᱜ ᱤᱧ ᱛᱟᱭᱚᱢ ᱨᱮ ᱯᱨᱤᱛᱷᱤᱵᱤ ᱢᱤᱫᱴᱟᱝ ᱯᱮ ᱧᱮᱞ ᱧᱟᱢᱮᱜᱼᱟ, ᱱᱚᱣᱟ ᱫᱚ ᱢᱚᱱᱫᱚᱨᱢᱩᱱᱤ ᱫᱚᱨᱭᱟ ᱫᱷᱟᱨᱮ ᱨᱮ ᱢᱤᱫᱴᱟᱝ ᱯᱨᱤᱛᱷᱤᱵᱤ ᱢᱤᱫᱴᱟᱝ ᱠᱚ ᱵᱮᱱᱟᱣ ᱟᱠᱟᱫᱼᱟ ᱠᱚ᱾ ᱢᱚᱱᱫᱚᱨᱢᱩᱱᱤ ᱫᱚᱨᱭᱟ ᱫᱷᱟᱨᱮ ᱢᱤᱫᱴᱟᱝ ᱯᱨᱤᱛᱷᱤᱵᱤ ᱢᱤᱫᱴᱟᱝ ᱠᱚ ᱵᱮᱱᱟᱣ ᱟᱠᱟᱫᱼᱟ, ᱟᱨ ᱱᱚᱣᱟ ᱥᱟᱢᱟᱝ ᱨᱮᱜᱮ ᱟᱹᱰᱤ ᱪᱮᱦᱨᱟ ᱪᱮᱦᱨᱟ ᱱᱟᱯᱟᱭ ᱵᱷᱤᱭᱩ ᱢᱮᱱᱟᱜᱼᱟ᱾ ᱢᱚᱱᱫᱚᱨᱢᱩᱱᱤ ᱨᱮᱱᱟᱝ ᱫᱚᱨᱭᱟ ᱫᱷᱟᱨᱮ ᱨᱮᱱᱟᱝ ᱵᱷᱤᱭᱩ ᱟᱹᱰᱤ ᱪᱮᱦᱨᱟ, ᱟᱹᱰᱤ ᱢᱚᱥᱛ ᱫᱟᱬᱟ ᱡᱚᱝ ᱞᱟᱹᱜᱤᱫ, ᱧᱮᱞ ᱡᱚᱝ ᱞᱟᱹᱜᱤᱫ, ᱯᱷᱳᱴᱳ ᱥᱩᱴ ᱞᱟᱹᱜᱤᱫ ᱟᱹᱰᱤ ᱢᱚᱥᱛ ᱡᱟᱭᱜᱟ ᱠᱟᱱᱟ᱾ ᱟᱯᱮ ᱦᱚᱸ ᱡᱟᱦᱟᱸ ᱛᱤᱥ ᱦᱤᱡᱩᱜ ᱥᱟᱱᱟ ᱯᱮᱭᱟ, ᱧᱮᱞ ᱥᱟᱱᱟ ᱯᱮᱭᱟ, ᱴᱟᱭᱤᱢ ᱵᱤᱛᱟᱹᱣ ᱞᱟᱹᱜᱤᱫ, ᱢᱟᱥᱛᱤ ᱞᱟᱹᱜᱤᱫ, ᱤᱱᱡᱚᱭ ᱞᱟᱹᱜᱤᱫ ᱦᱤᱡᱩᱜ ᱥᱟᱱᱟ ᱯᱮᱭᱟ, ᱮᱱᱠᱷᱟᱱ ᱦᱮᱡ ᱫᱟᱲᱮᱭᱟᱜ ᱯᱮ, ᱤᱱᱡᱚᱭ ᱫᱟᱲᱮᱭᱟᱜ ᱯᱮ᱾ ᱟᱹᱰᱤ ᱪᱮᱦᱨᱟ ᱡᱟᱭᱜᱟ ᱠᱟᱱᱟ, ᱟᱹᱰᱤ ᱢᱚᱥᱛ ᱡᱟᱭᱜᱟ ᱠᱟᱱᱟ ᱧᱮᱞ ᱡᱚᱝ ᱞᱮᱠᱟ ᱛᱮᱫᱚ᱾ ᱟᱨ ᱴᱟᱭᱤᱢ ᱯᱟᱥ ᱞᱟᱹᱜᱤᱫ, ᱫᱟᱬᱟ ᱵᱟᱲᱟ ᱞᱟᱹᱜᱤᱫ ᱦᱚᱸ ᱟᱹᱰᱤ ᱪᱮᱦᱨᱟ ᱡᱟᱭᱜᱟ ᱠᱟᱱᱟ᱾ ᱧᱮᱞ ᱫᱟᱲᱮᱭᱟᱜ ᱠᱟᱱᱟ ᱯᱮ, ᱤᱧ ᱛᱟᱭᱚᱢ ᱨᱮ ᱡᱟᱦᱟᱸ ᱛᱤᱱᱟᱹᱜ ᱪᱮᱦᱨᱟ ᱧᱮᱞ ᱧᱟᱢᱚᱜ ᱠᱟᱱᱟ, ᱱᱚᱣᱟ ᱫᱚ ᱦᱩᱭᱩᱜ ᱠᱟᱱᱟ ᱢᱚᱱᱫᱟᱨᱢᱩᱱᱤ ᱫᱚᱨᱭᱟ ᱫᱷᱟᱨᱮ᱾ ᱪᱚᱞᱚ ᱛᱟᱦᱚᱞᱮ ᱵᱮᱠ ᱠᱮᱢᱮᱨᱟ ᱛᱮ ᱵᱮᱥ ᱴᱷᱤᱠ ᱟᱹᱰᱤ ᱪᱮᱦᱨᱟ ᱛᱤᱧ ᱫᱮᱠᱷᱟᱣ ᱟᱯᱮ ᱠᱟᱱ ᱛᱟᱵᱚᱱᱟ᱾ ᱟᱯᱮ ᱵᱷᱤᱰᱤᱭᱳ ᱨᱮ ᱛᱟᱦᱮᱱ ᱯᱮ ᱵᱟᱥ, ᱟᱨ ᱧᱮᱞ ᱤᱫᱤ ᱯᱮ ᱛᱟᱵᱚᱱ ᱦᱟᱸᱜ᱾ ᱴᱷᱤᱠ ᱜᱮᱭᱟ, ᱪᱚᱞᱚ᱾ I don't know why you left me bleeding. With a broken heart, tell me if I deserve this feeling. I thought that you knew that we had something. ᱟᱹᱰᱤ ᱢᱚᱥᱛ ᱡᱟᱭᱜᱟ ᱠᱟᱱᱟ, ᱟᱹᱰᱤ ᱜᱮ ᱪᱮᱦᱨᱟ ᱡᱟᱭᱜᱟ ᱠᱟᱱᱟ᱾ ᱧᱮᱞ ᱡᱚᱝ ᱞᱟᱹᱜᱤᱫ, ᱫᱟᱬᱟᱱ ᱡᱚᱝ ᱞᱟᱹᱜᱤᱫ, ᱴᱟᱭᱤᱢ ᱯᱟᱥ ᱞᱟᱹᱜᱤᱫ, ᱢᱟᱥᱛᱤ ᱞᱟᱹᱜᱤᱫ ᱫᱚ ᱟᱹᱰᱤ ᱱᱟᱯᱟᱭ ᱡᱟᱭᱜᱟ ᱠᱟᱱᱟ, ᱟᱹᱰᱤ ᱪᱮᱦᱨᱟ ᱜᱮ ᱡᱟᱭᱜᱟ ᱠᱟᱱᱟ᱾ ᱧᱮᱞ ᱟᱯᱮ ᱛᱤᱱᱟᱹᱜ ᱪᱮᱦᱨᱟ ᱫᱟᱜ ᱦᱮᱞᱠᱟᱜ ᱠᱟᱱᱟ, ᱫᱚᱨᱭᱟ ᱫᱟᱜ᱾ ᱟᱨ ᱛᱟᱲᱟᱢ ᱵᱟᱲᱟ ᱦᱚᱸ ᱧᱮᱞᱮᱫ ᱯᱮ ᱚᱫᱟ ᱜᱮ, ᱞᱚᱥᱚᱫ ᱞᱮᱠᱟ ᱯᱟᱪᱮᱫ ᱯᱮ ᱧᱮᱞ ᱧᱟᱢᱮᱫ ᱜᱮᱭᱟ, ᱢᱮᱱᱠᱷᱟᱱ ᱛᱷᱟᱹᱞᱤ ᱫᱚ ᱵᱟᱭ ᱛᱷᱟᱹᱞᱤᱭᱟ, ᱱᱟᱥᱮ ᱦᱚᱸ ᱵᱟᱭ ᱛᱷᱟᱹᱞᱤᱭᱟ᱾ ᱟᱹᱰᱤ ᱱᱟᱯᱟᱭ, ᱟᱹᱰᱤ ᱪᱮᱦᱨᱟ᱾ ᱡᱤᱣᱤᱫ ᱡᱤᱵᱚᱱ ᱨᱮ ᱡᱩᱫᱤ ᱱᱚᱝᱠᱟᱱ ᱡᱟᱭᱜᱟ ᱵᱟᱢ ᱧᱮᱞ ᱡᱚᱝᱟ, ᱮᱱᱠᱷᱟᱱ ᱫᱚ ᱪᱮᱫ ᱮᱢ ᱧᱮᱞ ᱠᱮᱜᱼᱟ ᱱᱚᱣᱟ ᱡᱚᱱᱚᱢ ᱠᱟᱛᱮᱫ? ᱚᱱᱟ ᱠᱷᱟᱹᱛᱤᱨ ᱢᱤᱫ ᱫᱷᱟᱣ ᱜᱟᱱ ᱢᱤᱫ ᱫᱷᱟᱣ ᱨᱮᱦᱚᱸ ᱱᱚᱣᱟ ᱢᱚᱱᱫᱟᱨᱢᱩᱱᱤ ᱫᱚᱨᱭᱟ ᱫᱷᱟᱨᱮ ᱫᱟᱬᱟᱱ ᱫᱚ ᱦᱤᱡᱩᱜ ᱛᱟᱵᱚᱱ ᱯᱮᱜᱮ ᱟᱨ ᱢᱟᱥᱛᱤ ᱯᱮ, ᱤᱱᱡᱚᱭ ᱯᱮ ᱟᱨ ᱴᱟᱭᱤᱢ ᱯᱟᱥ ᱯᱮ᱾ ᱟᱹᱰᱤ ᱱᱟᱯᱟᱭ ᱡᱟᱭᱜᱟ ᱠᱟᱱᱟ, ᱟᱹᱰᱤ ᱪᱮᱦᱨᱟ ᱡᱟᱭᱜᱟ ᱠᱟᱱᱟ᱾ ᱱᱚᱰᱮ ᱫᱚ ᱡᱟᱦᱟᱸ ᱧᱮᱞ ᱧᱟᱢ ᱦᱩᱭᱩᱜ ᱠᱟᱱᱟ, ᱧᱮᱞ ᱦᱩᱭᱩᱜ ᱠᱟᱱᱟ, ᱫᱤᱜᱷᱟ, ᱩᱱᱟᱹᱜ ᱫᱚ ᱫᱤᱜᱷᱟ ᱨᱮᱱᱟᱜ ᱫᱚᱨᱭᱟ ᱫᱷᱟᱨᱮ ᱡᱟᱦᱟᱸ ᱛᱤᱱᱟᱹᱜ ᱢᱮᱱᱟᱜᱼᱟ ᱥᱮ, ᱩᱱᱟᱹᱜ ᱫᱚ ᱱᱚᱰᱮ ᱫᱚ ᱵᱷᱤᱲ ᱵᱟᱹᱱᱩᱜ ᱟᱹᱱᱤᱡ᱾ ᱡᱟᱦᱟᱸ ᱛᱤᱱᱟᱹᱜ ᱱᱚᱰᱮ ᱧᱮᱞ ᱦᱩᱭᱩᱜ ᱠᱟᱱᱟ ᱢᱚᱱᱫᱟᱨᱢᱩᱱᱤ ᱫᱚᱨᱭᱟ ᱫᱷᱟᱨᱮ ᱨᱮ, ᱫᱤᱜᱷᱟ ᱨᱮᱱᱟᱝ ᱫᱚᱨᱭᱟ ᱫᱷᱟᱨᱮ ᱦᱩᱭᱮᱱᱟ, ᱥᱚᱝᱠᱚᱨᱯᱩᱨ ᱨᱮᱱᱟᱜ ᱫᱚᱨᱭᱟ ᱫᱷᱟᱨᱮ ᱦᱩᱭᱮᱱᱟ, ᱥᱮ ᱩᱫᱚᱭᱯᱩᱨ ᱨᱮᱱᱟᱜ ᱫᱚᱨᱭᱟ ᱫᱷᱟᱨᱮ ᱦᱩᱭᱮᱱᱟ, ᱚᱱᱟ ᱠᱷᱚᱱ ᱫᱚ ᱱᱚᱣᱟ ᱢᱚᱱᱫᱟᱨᱢᱩᱱᱤ ᱫᱚᱨᱭᱟ ᱫᱷᱟᱨᱮ ᱫᱚ ᱩᱱᱟᱹᱜ ᱵᱷᱤᱲ ᱵᱷᱟᱲ ᱵᱟᱹᱱᱩᱜ ᱟᱹᱱᱤᱡ᱾ ᱵᱷᱤᱲ ᱵᱷᱟᱲ ᱵᱟᱹᱱᱩᱜ ᱨᱮᱦᱚᱸ ᱚᱱᱠᱟ ᱩᱢᱩᱜ ᱦᱚᱲ ᱠᱚ ᱢᱮᱱᱟᱜ ᱫᱚ ᱢᱮᱱᱟᱜ ᱠᱚᱜᱮᱭᱟ, ᱢᱮᱱᱠᱷᱟᱱ ᱱᱚᱰᱮ ᱫᱚ ᱧᱮᱞ ᱧᱟᱢᱚᱜ ᱠᱟᱱᱟ ᱰᱷᱮᱨ ᱯᱚᱨᱤᱵᱟᱨ ᱣᱟᱞᱟ ᱜᱮ ᱰᱷᱮᱨ ᱠᱚ ᱦᱤᱡᱩᱜ ᱠᱟᱱᱟ ᱠᱚ᱾ ᱟᱨ ᱚᱱᱠᱟ ᱠᱷᱩᱞᱮᱟᱢ ᱡᱟᱦᱟᱱᱟᱜ ᱜᱮ ᱧᱩ ᱡᱚᱢ ᱚᱱᱠᱟ ᱦᱚᱸ ᱵᱟᱝ ᱠᱚ ᱧᱮᱞᱚᱜ ᱠᱟᱱᱟ ᱠᱚ ᱫᱚᱨᱭᱟ ᱫᱷᱟᱨᱮ ᱠᱚᱨᱮ᱾ ᱟᱨ ᱩᱢᱩᱜ ᱦᱚᱸ ᱚᱱᱠᱟ ᱟᱹᱛᱷᱟᱹᱲᱤ ᱩᱢᱩᱜ ᱵᱟᱝ ᱠᱚ ᱧᱮᱞ ᱧᱟᱢᱚᱜ ᱠᱟᱱᱟ, ᱢᱟᱱᱮ ᱯᱚᱨᱤᱵᱟᱨ ᱣᱟᱞᱟ, ᱯᱚᱨᱤᱵᱟᱨ ᱣᱟᱞᱟ ᱴᱟᱭᱤᱯ ᱜᱮ ᱱᱚᱰᱮ ᱫᱚ ᱧᱮᱞ ᱧᱟᱢᱚᱜ ᱠᱟᱱᱟ᱾ ᱚᱱᱟ ᱠᱷᱟᱹᱛᱤᱨ ᱛᱮ ᱟᱯᱮ ᱢᱤᱫ ᱫᱷᱟᱣ ᱜᱟᱱ ᱦᱚᱸ ᱱᱚᱣᱟ ᱫᱚᱨᱭᱟ ᱫᱷᱟᱨᱮ ᱫᱟᱬᱟᱱ ᱦᱤᱡᱩᱜ ᱯᱮ ᱛᱟᱵᱚᱱ ᱯᱮᱜᱮ᱾ ᱟᱹᱰᱤ ᱢᱚᱥᱛ ᱡᱟᱭᱜᱟ ᱠᱟᱱᱟ, ᱟᱹᱰᱤ ᱪᱮᱦᱨᱟ ᱡᱟᱭᱜᱟ ᱠᱟᱱᱟ᱾ ᱤᱧ ᱥᱩᱨ ᱫᱷᱟᱹᱵᱤᱡ ᱦᱮᱞᱠᱟᱣ ᱦᱮᱡ ᱮᱱᱟ ᱱᱚᱣᱟ᱾ ᱫᱟᱜ ᱦᱮᱞᱠᱟᱜ ᱠᱟᱱᱟ, ᱚᱜᱚᱢ ᱫᱚᱨᱭᱟ ᱫᱟᱜ ᱦᱮᱞᱠᱟᱜ ᱠᱟᱱᱟ, ᱛᱤᱱᱟᱹᱜ ᱪᱮᱦᱨᱟ ᱞᱮᱜᱮᱢ ᱞᱮᱜᱮᱢ, ᱟᱹᱰᱤ ᱢᱚᱥᱛ ᱜᱮ᱾ ᱦᱩᱭ ᱫᱟᱲᱮᱭᱟᱜᱼᱟ ᱟᱯᱮ ᱯᱮ ᱴᱷᱤᱠᱟᱹᱭᱮᱫ ᱯᱮ ᱱᱚᱰᱮ ᱛᱷᱟᱹᱞᱤ ᱠᱟᱱᱟ ᱥᱮ ᱵᱟᱭ ᱛᱷᱟᱹᱞᱤ ᱠᱟᱱᱟ, ᱞᱚᱥᱚᱫ ᱜᱮᱯᱮ ᱧᱮᱞ ᱧᱟᱢᱮᱫᱼᱟ, ᱢᱮᱱᱠᱷᱟᱱ ᱞᱚᱥᱚᱫ ᱫᱚ ᱵᱟᱭ ᱞᱚᱥᱚᱫᱟ᱾ ᱤᱧ ᱦᱚᱸ ᱡᱩᱛᱟᱹ ᱠᱟᱛᱮ ᱜᱮ ᱢᱤᱱᱟᱹᱧᱟ, ᱥᱩ ᱦᱚᱨᱚᱜ ᱟᱠᱟᱫ ᱟᱹᱧ ᱟᱨ ᱫᱟᱬᱟ ᱵᱟᱲᱟᱭ ᱠᱟᱹᱱᱟᱹᱧ ᱱᱚᱰᱮ ᱜᱮ᱾ ᱯᱷᱳᱴᱳ ᱥᱩᱴ ᱞᱟᱹᱜᱤᱫ, ᱵᱷᱤᱰᱤᱭᱳᱜᱨᱟᱯᱷᱤ ᱞᱟᱹᱜᱤᱫ ᱦᱚᱸ ᱟᱹᱰᱤ ᱢᱚᱥᱛ ᱡᱟᱭᱜᱟ ᱠᱟᱱᱟ᱾ ᱱᱚᱰᱮ ᱠᱟᱹᱴᱤᱡ ᱱᱤᱭᱟᱹ ᱜᱮ ᱯᱨᱚᱵᱞᱮᱢ ᱢᱮᱱᱟᱜᱼᱟ, ᱦᱤᱡᱩᱜ ᱥᱮᱱᱚᱜ ᱨᱮᱱᱟᱜ ᱥᱩᱵᱤᱫᱷᱟ᱾ ᱦᱤᱡᱩᱜ ᱥᱮᱱᱚᱜ ᱨᱮᱱᱟᱜ ᱥᱩᱵᱤᱫᱷᱟ ᱩᱱᱟᱹᱜ ᱪᱮᱦᱨᱟ ᱱᱚᱰᱮ ᱫᱚ ᱵᱟᱹᱱᱩᱜ ᱟᱹᱱᱤᱡ᱾ ᱡᱚᱛᱚ ᱠᱷᱚᱱ ᱯᱨᱚᱛᱷᱚᱢ ᱨᱮ ᱟᱯᱮ ᱦᱤᱡᱩᱜ ᱦᱩᱭᱩᱜ ᱯᱮᱭᱟ ᱠᱟᱸᱛᱷᱤ ᱨᱮᱞᱣᱮ ᱥᱴᱮᱥᱚᱱ᱾ ᱠᱟᱸᱛᱷᱤ ᱨᱮᱞᱣᱮ ᱥᱴᱮᱥᱚᱱ ᱦᱮᱡ ᱠᱟᱛᱮᱫ ᱚᱸᱰᱮ ᱠᱷᱚᱱ ᱪᱟᱣᱞ ᱠᱷᱚᱞᱟ ᱢᱤᱫᱴᱟᱝ ᱵᱟᱥ ᱥᱴᱮᱱᱰ ᱨᱮᱱᱟᱜ ᱧᱩᱛᱩᱢ ᱠᱟᱱᱟ, ᱚᱸᱰᱮ ᱫᱷᱟᱹᱵᱤᱡ ᱵᱟᱥ ᱛᱮ ᱦᱤᱡᱩᱜ ᱦᱩᱭᱩᱜᱼᱟ᱾ ᱤᱱᱟᱹ ᱯᱚᱨᱮ ᱪᱟᱣᱞ ᱠᱷᱚᱞᱟ ᱠᱷᱚᱱ ᱚᱴᱳ ᱛᱮ, ᱟᱨ ᱵᱟᱠᱷᱟᱱ ᱦᱩᱰᱤᱧ ᱦᱩᱰᱤᱧ ᱜᱟᱹᱰᱤ ᱠᱚ ᱦᱤᱡᱩᱜᱼᱟ, ᱰᱷᱮᱨ ᱢᱟᱨᱟᱝ ᱫᱚ ᱵᱟᱭ ᱦᱤᱡᱩᱜᱼᱟ ᱱᱚᱛᱮ ᱫᱚ᱾ ᱚᱱᱟ ᱜᱟᱹᱰᱤ ᱛᱮ ᱱᱚᱛᱮ ᱦᱤᱡᱩᱜ ᱦᱩᱭᱩᱜᱼᱟ᱾ ᱤᱧ ᱫᱚᱧ ᱦᱮᱡ ᱟᱠᱟᱱᱟ ᱴᱮᱢᱯᱩ ᱛᱮ᱾ ᱢᱤᱫ ᱦᱚᱲᱟᱜ ᱵᱷᱟᱲᱟ ᱜᱮ 30 ᱴᱟᱠᱟ ᱠᱚ ᱦᱟᱛᱟᱣ ᱠᱮᱫᱼᱟ ᱠᱚ᱾ ᱟᱨ ᱦᱟᱱᱛᱮ ᱠᱟᱸᱛᱷᱤ ᱥᱴᱮᱥᱚᱱ ᱠᱷᱚᱱ ᱪᱟᱣᱞ ᱠᱷᱚᱞᱟ ᱫᱷᱟᱹᱵᱤᱡ ᱵᱟᱥ ᱨᱮᱱᱟᱝ ᱠᱤᱨᱟᱭᱟ ᱦᱩᱭᱩᱜ ᱠᱟᱱᱟ 15 ᱴᱟᱠᱟ᱾ ᱮᱱᱠᱷᱟᱱ ᱴᱷᱤᱠᱟᱹᱭ ᱯᱮ, ᱥᱟᱺᱜᱤᱧ ᱜᱮᱭᱟ᱾ ᱵᱟᱥ ᱱᱤᱭᱟᱹ, ᱱᱚᱰᱮ ᱫᱚ ᱱᱤᱭᱟᱹ ᱜᱮ ᱯᱨᱚᱵᱞᱮᱢ ᱢᱮᱱᱟᱜᱼᱟ, ᱦᱤᱡᱩᱜ ᱨᱮᱱᱟᱜ ᱯᱨᱚᱵᱞᱮᱢ᱾ ᱡᱩᱫᱤ ᱧᱮᱞ ᱨᱮᱱᱟᱜ ᱢᱚᱱᱮ ᱢᱮᱱᱟᱜᱼᱟ, ᱫᱟᱬᱟᱱ ᱨᱮᱱᱟᱜ ᱢᱚᱱᱮ ᱢᱮᱱᱟᱜᱼᱟ, ᱢᱟᱥᱛᱤ ᱨᱮᱱᱟᱜ ᱢᱚᱱᱮ ᱢᱮᱱᱟᱜᱼᱟ, ᱮᱱᱠᱷᱟᱱ ᱫᱚ ᱤᱱᱠᱟᱹ ᱫᱚ ᱢᱮᱦᱱᱚᱛ ᱦᱩᱭᱩᱜ ᱜᱮᱭᱟ, ᱤᱱᱟᱹ ᱫᱚ ᱠᱷᱚᱨᱪᱟᱜ ᱜᱮᱭᱟ᱾ ᱴᱷᱤᱠ ᱜᱮᱭᱟ, ᱛᱟᱦᱚᱞᱮ ᱱᱮᱠᱥᱴ ᱴᱟᱭᱤᱢ ᱟᱯᱮ ᱦᱚᱸᱯᱮ ᱡᱩᱫᱤ ᱯᱮ ᱦᱤᱡᱩᱜᱼᱟ, ᱢᱟᱥᱛᱤ ᱤᱫᱤ ᱯᱮ, ᱤᱱᱡᱚᱭ ᱤᱫᱤ ᱯᱮ᱾ ᱟᱹᱰᱤ ᱪᱮᱦᱨᱟ ᱱᱟᱯᱟᱭ ᱡᱟᱭᱜᱟ ᱠᱟᱱᱟ, ᱧᱮᱞ ᱡᱚᱝ ᱡᱟᱭᱜᱟ ᱠᱟᱱᱟ, ᱯᱷᱳᱴᱳ ᱥᱩᱴ ᱞᱮᱠᱟᱱ ᱡᱟᱭᱜᱟ ᱠᱟᱱ ᱜᱮᱭᱟ᱾ ᱢᱮᱱᱠᱷᱟᱱ ᱱᱚᱰᱮ ᱫᱚ ᱟᱹᱛᱷᱟᱹᱲᱤ ᱡᱚᱢ ᱧᱩ ᱵᱟᱝ ᱠᱚ ᱧᱮᱞᱚᱜ ᱠᱟᱱᱟ, ᱯᱟᱹᱨᱣᱟᱹ ᱜᱟᱸᱡᱟ ᱚᱱᱠᱟᱱᱟᱜ ᱠᱚᱫᱚ ᱵᱟᱭ ᱪᱟᱞᱟᱜᱼᱟ, ᱥᱮ ᱪᱟᱞᱟᱜ ᱜᱮᱭᱟ ᱵᱟᱹᱧ ᱵᱟᱲᱟᱭᱟ᱾ ᱢᱮᱱᱠᱷᱟᱱ ᱡᱟᱦᱟᱸ ᱛᱤᱱᱟᱹᱜ ᱩᱫᱚᱭᱯᱩᱨ ᱫᱚᱨᱭᱟ ᱫᱷᱟᱨᱮ ᱨᱤᱧ ᱧᱮᱞ ᱟᱠᱟᱫᱼᱟ ᱥᱮ, ᱚᱱᱠᱟ ᱫᱚ ᱱᱚᱰᱮ ᱫᱚ ᱵᱟᱹᱱᱩᱜ ᱟᱹᱱᱤᱡ᱾ ᱢᱮᱠᱥᱤᱢᱟᱢ ᱟᱭᱳᱼᱵᱟᱵᱟ ᱱᱚᱝᱠᱟ ᱯᱷᱮᱢᱤᱞᱤ ᱵᱟᱞᱟ ᱠᱚ ᱧᱮᱞ ᱧᱟᱢᱚᱜ ᱠᱟᱱᱟ ᱱᱚᱰᱮ ᱫᱚ᱾ ᱟᱨ ᱦᱮᱡ ᱟᱠᱟᱱ ᱜᱮᱭᱟ ᱠᱚ ᱦᱮᱡ ᱠᱚᱦᱚᱸ᱾ ᱴᱷᱤᱠ ᱜᱮ, ᱫᱮᱠᱷᱟᱣ ᱟᱯᱮ ᱠᱟᱱ ᱛᱟᱵᱚᱱᱟᱹᱧ ᱦᱟᱸᱜ ᱱᱚᱰᱮᱱᱟᱜ ᱱᱟᱡᱟᱨᱟ ᱪᱮᱫ ᱞᱮᱠᱟᱱᱟ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮ ᱛᱟᱦᱮᱱ ᱛᱟᱵᱚᱱ ᱯᱮ ᱜᱮ, ᱦᱮᱸ ᱥᱮ᱾ ᱡᱩᱫᱤ ᱱᱮᱠᱥᱴ ᱴᱟᱭᱤᱢ ᱟᱯᱮ ᱦᱚᱸ ᱦᱤᱡᱩᱜ ᱥᱟᱱᱟᱭᱮᱫ ᱯᱮᱭᱟ ᱱᱚᱣᱟ ᱢᱚᱱᱫᱟᱨᱢᱚᱱᱤ ᱫᱚᱨᱭᱟ ᱫᱷᱟᱨᱮ ᱫᱟᱬᱟᱱ ᱞᱟᱹᱜᱤᱫ ᱛᱮ, ᱢᱟᱥᱛᱤ ᱞᱟᱹᱜᱤᱫ ᱛᱮ, ᱤᱱᱡᱚᱭ ᱞᱟᱹᱜᱤᱫ ᱛᱮ, ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ᱾ ᱦᱮᱸ ᱜᱟᱛᱮ ᱠᱚ, ᱟᱞᱚᱯᱮ ᱟᱹᱲᱤᱥᱚᱜ ᱛᱟᱵᱚᱱᱟ, ᱟᱞᱚᱯᱮ ᱪᱤᱱᱛᱟᱹᱭ ᱛᱟᱵᱚᱱᱟ, ᱱᱚᱰᱮ ᱦᱚᱸ ᱢᱟᱱᱮ ᱡᱚᱜᱟᱲ ᱢᱮᱱᱟᱜ ᱜᱮᱭᱟ᱾ ᱱᱚᱰᱮ ᱡᱚᱜᱟᱲ ᱢᱮᱱᱟᱜ ᱜᱮᱭᱟ᱾ ᱢᱤᱫᱴᱟᱝ ᱠᱚᱲᱟ ᱱᱚᱜᱼᱚ ᱱᱟ ᱡᱟᱦᱟᱸ ᱧᱮᱧᱟᱢᱮᱫᱼᱟ ᱯᱮ ᱚᱲᱟᱜ ᱠᱚ ᱵᱮᱱᱟᱣ ᱟᱠᱟᱫ ᱠᱚ, ᱢᱟᱱᱮ ᱪᱮᱫ ᱤᱧ ᱞᱟᱹᱭᱟ, ᱯᱟᱱᱰᱟᱞ ᱞᱮᱠᱟ, ᱢᱟᱱᱮ ᱪᱟᱹᱲᱤ ᱞᱮᱠᱟ ᱠᱚ ᱵᱮᱱᱟᱣ ᱟᱠᱟᱫ ᱠᱚ᱾ ᱱᱚᱰᱮ ᱠᱷᱚᱱ ᱢᱤᱫᱴᱟᱝ ᱠᱚᱲᱟ ᱦᱮᱡ ᱜᱚᱫ ᱞᱮᱱ ᱛᱟᱦᱮᱱᱟ ᱟᱨ ᱞᱟᱹᱭᱮᱫᱼᱟᱭ, "ᱴᱷᱟᱱᱰᱟ ᱦᱚᱵᱮ, ᱵᱤᱭᱟᱨ ᱦᱚᱵᱮ", ᱡᱚᱛᱚ ᱞᱟᱹᱞᱟᱹᱭ ᱠᱟᱱᱟᱭ᱾ ᱢᱮᱱᱟᱜ ᱜᱮᱭᱟ ᱜᱚᱢᱠᱮ ᱠᱚ, ᱟᱞᱚᱯᱮ ᱪᱤᱱᱛᱟᱹᱭᱟ, ᱟᱞᱚᱯᱮ ᱟᱹᱲᱤᱥᱚᱜ ᱛᱟᱵᱚᱱᱟ, ᱦᱮᱸ ᱥᱮ᱾ ᱡᱩᱫᱤ ᱯᱮ ᱦᱤᱡᱩᱜᱼᱟ, ᱮᱱᱠᱷᱟᱱ ᱫᱚ ᱡᱚᱛᱚᱣᱟᱜ ᱡᱚᱜᱟᱲ ᱢᱮᱱᱟᱜ ᱜᱮᱭᱟ᱾ ᱡᱩᱫᱤ ᱚᱱᱠᱟᱱᱟᱜ ᱡᱚᱜᱟᱲ ᱠᱚᱯᱮ ᱪᱟᱞᱟᱣ ᱜᱮᱭᱟ, ᱮᱱᱠᱷᱟᱱ ᱫᱚ ᱱᱚᱰᱮ ᱡᱚᱜᱟᱲ ᱠᱚᱦᱚᱸ ᱱᱟᱜ ᱢᱮᱱᱟᱜ ᱜᱮᱭᱟ, ᱟᱞᱚᱯᱮ ᱪᱤᱱᱛᱟᱹ ᱛᱟᱵᱚᱱᱟ᱾ I don't know why you left me bleeding. With a broken heart, tell me if I deserve this feeling. I thought that you knew that we had something special till you end up all this way. Please tell me why you left me bleeding. With a broken heart, tell me why I deserve this feeling. I thought that you loved me. I thought that you need me till you end up all this way. Have you forgot all the moments what we had was so true? This world was made for two. I did it all. ᱱᱚᱰᱮ ᱦᱮᱡ ᱠᱟᱛᱮ ᱡᱟᱦᱟᱸ ᱧᱮᱞ ᱧᱟᱢ ᱦᱩᱭᱮᱱᱟ, ᱱᱚᱰᱮ ᱫᱚ ᱫᱟᱬᱟᱱ ᱡᱚᱝ ᱞᱮᱠᱟᱱ ᱡᱟᱭᱜᱟ ᱫᱚ ᱥᱤᱨᱯ ᱟᱨ ᱥᱤᱨᱯ ᱜᱮ ᱫᱚᱨᱭᱟ ᱫᱷᱟᱨᱮ ᱜᱮ᱾ ᱟᱨ ᱯᱟᱞᱮᱫ ᱯᱟᱨᱠ ᱫᱚ ᱢᱮᱱᱟᱜᱼᱟ ᱥᱮ ᱵᱟᱹᱱᱩᱜ ᱟᱹᱱᱤᱡ ᱵᱟᱹᱧ ᱵᱟᱲᱟᱭᱟ, ᱵᱟᱹᱧ ᱧᱮᱞ ᱧᱟᱢ ᱫᱟᱲᱮᱭᱟᱜ ᱠᱟᱱᱟ᱾ ᱮᱱᱟᱝ ᱠᱷᱚᱱᱤᱧ ᱫᱟᱬᱟ ᱵᱟᱲᱟ ᱠᱮᱜᱼᱟ, ᱚᱱᱠᱟ ᱯᱟᱨᱠ ᱠᱚᱫᱚ ᱵᱟᱭ ᱧᱮᱞ ᱧᱟᱢ ᱫᱷᱟᱨᱟᱜ ᱠᱟᱱᱟ᱾ ᱫᱚᱨᱭᱟ ᱫᱷᱟᱨᱮ ᱜᱮ ᱢᱮᱱᱟᱜᱼᱟ, ᱥᱤᱨᱯ ᱫᱚᱨᱭᱟ ᱫᱷᱟᱨᱮ ᱜᱮ ᱢᱮᱱᱟᱜᱼᱟ᱾ ᱟᱨ ᱫᱚᱨᱭᱟ ᱫᱷᱟᱨᱮ ᱨᱮᱜᱮ ᱚᱲᱟᱜ ᱠᱚᱠᱚ ᱵᱮᱱᱟᱣ ᱟᱠᱟᱫ ᱠᱚ, ᱢᱟᱱᱮ ᱦᱳᱴᱮᱞ ᱞᱮᱠᱟᱱᱟᱜ, ᱟᱨ ᱧᱩ ᱡᱚᱢ ᱞᱟᱹᱜᱤᱫ ᱠᱚᱦᱚᱸ, ᱡᱟᱦᱟᱸ ᱨᱤᱧ ᱫᱮᱠᱷᱟᱣ ᱟᱯᱮ ᱠᱟᱱ ᱛᱟᱦᱮᱱᱟ᱾ ᱟᱨ ᱱᱚᱣᱟ ᱫᱚ ᱦᱩᱭᱩᱜ ᱠᱟᱱᱟ ᱫᱚᱨᱭᱟ ᱫᱷᱟᱨᱮ ᱨᱮᱱᱟᱜ ᱮᱠᱫᱚᱢ ᱥᱟᱢᱟᱝ, ᱫᱚᱨᱭᱟ ᱫᱷᱟᱨᱮ ᱨᱮᱱᱟᱜ ᱥᱟᱢᱟᱝ᱾ ᱫᱚᱨᱭᱟ ᱫᱷᱟᱨᱮ ᱨᱮᱫᱚ ᱵᱟᱥ ᱱᱤᱜ ᱱᱤᱭᱟᱹ ᱠᱚᱜᱮ ᱠᱚ ᱵᱮᱱᱟᱣ ᱟᱠᱟᱫ ᱠᱚ, ᱟᱨ ᱪᱮᱫ ᱦᱚᱸ ᱵᱟᱝᱟ᱾ ᱚᱱᱠᱟ ᱡᱟᱦᱟᱱᱟᱜ ᱧᱮᱞ ᱡᱚᱝ ᱞᱮᱠᱟ, ᱧᱮᱞ ᱡᱚᱝ ᱞᱮᱠᱟᱱ ᱡᱟᱭᱜᱟ ᱫᱚ ᱢᱮᱱᱟᱜ ᱜᱮᱭᱟ ᱯᱟᱞᱮᱫ, ᱡᱩᱫᱤ ᱱᱟᱦᱟᱜ ᱧᱟᱢᱚᱜᱼᱟ, ᱮᱱᱠᱷᱟᱱ ᱫᱚ ᱫᱮᱠᱷᱟᱣ ᱯᱮ ᱠᱟᱱ ᱛᱟᱵᱚᱱ ᱜᱤᱭᱟᱹᱧ ᱦᱟᱸᱜ᱾ ᱯᱷᱤᱨ ᱱᱤᱛᱚᱜ ᱫᱷᱟᱹᱵᱤᱡ ᱛᱮᱢᱟ ᱚᱱᱠᱟ ᱵᱮᱥ ᱴᱷᱤᱠ ᱵᱟᱹᱧ ᱧᱮᱞ ᱧᱟᱢ ᱟᱠᱟᱫᱼᱟ᱾ ᱤᱧ ᱛᱟᱭᱚᱢ ᱨᱮ ᱱᱚᱰᱮ ᱵᱟᱨᱭᱟ ᱠᱩᱲᱤ ᱠᱚᱲᱟ ᱠᱤᱱ ᱫᱩᱲᱩᱵ ᱟᱠᱟᱱᱟ, ᱫᱚᱢᱮ ᱠᱤᱱ ᱠᱚᱭᱚᱜ ᱠᱟᱱᱟ, ᱞᱟᱡᱟᱜ ᱠᱟᱱᱟ ᱠᱤᱱ ᱥᱮ ᱪᱮᱫ? ᱤᱧ ᱱᱚᱰᱮ ᱵᱷᱤᱰᱤᱭᱳᱧ ᱵᱮᱱᱟᱣᱮᱫᱼᱟ, ᱫᱚᱢᱮ ᱠᱤᱱ ᱠᱚᱭᱚᱜ ᱤᱧ ᱠᱟᱱᱟ ᱠᱤᱱ᱾ ᱟᱨ ᱱᱚᱜᱼᱚ ᱱᱚᱝᱠᱟ ᱡᱟᱦᱟᱸ ᱛᱤᱥ ᱟᱯᱮ ᱠᱚᱯᱮ ᱦᱤᱡᱩᱜ ᱟᱯᱮ, ᱟᱨ ᱴᱷᱤᱠ ᱜᱮᱭᱟ, ᱧᱮᱞ ᱤᱫᱤ ᱯᱮ ᱱᱚᱣᱟ ᱡᱟᱭᱜᱟ, ᱢᱚᱱᱫᱟᱨᱢᱚᱱᱤ ᱫᱚᱨᱭᱟ ᱫᱷᱟᱨᱮ᱾ ᱟᱯᱮ ᱦᱚᱸ ᱱᱚᱜᱼᱚ ᱱᱚᱝᱠᱟᱱ ᱡᱟᱭᱜᱟ ᱠᱟᱱᱟ, ᱧᱮᱞ ᱢᱟᱧ ᱧᱮᱞ ᱦᱚᱪᱚᱭᱮᱫ ᱯᱮ ᱜᱮᱭᱟ, ᱫᱮᱠᱷᱟᱣᱮᱫ ᱯᱮ ᱠᱟᱱ ᱜᱤᱭᱟᱹᱧ᱾ ᱡᱟᱦᱟᱸ ᱡᱟᱭᱜᱟ ᱤᱧ ᱛᱟᱭᱚᱢ ᱨᱮᱯᱮ ᱧᱮᱞ ᱧᱟᱢᱮᱫᱼᱟ, ᱱᱚᱣᱟ ᱠᱚ ᱯᱟᱨᱠ ᱞᱮᱠᱟ ᱟᱹᱰᱤ ᱪᱮᱦᱨᱟ ᱪᱮᱦᱨᱟ ᱵᱮᱱᱟᱣ ᱟᱠᱟᱫ ᱠᱚ᱾ ᱟᱨ ᱱᱚᱰᱮ ᱧᱮᱞᱛᱮ ᱱᱚᱝᱠᱟ ᱴᱷᱤᱠᱟᱹᱜ ᱠᱟᱱᱟ, ᱱᱚᱣᱟ ᱫᱚ ᱴᱩᱨᱤᱥᱴ ᱠᱚ ᱞᱟᱹᱜᱤᱫ ᱚᱲᱟᱜ ᱜᱮ ᱠᱟᱱᱟ᱾ ᱢᱟᱱᱮ ᱴᱩᱨᱤᱥᱴ ᱠᱚ ᱞᱟᱹᱜᱤᱫ, ᱴᱩᱨᱤᱥᱴ ᱞᱟᱹᱜᱤᱫ ᱚᱲᱟᱜ ᱜᱮ ᱠᱟᱱᱟ᱾ ᱱᱚᱰᱮ ᱫᱚ ᱦᱳᱴᱮᱞ ᱴᱟᱭᱤᱯᱟᱜ ᱪᱷᱳᱴᱟ ᱪᱷᱳᱴᱟ ᱠᱟᱢᱨᱟ ᱢᱮᱱᱟᱜᱼᱟ, ᱟᱞᱟᱜᱽ ᱟᱞᱟᱜᱽ ᱠᱟᱢᱨᱟ ᱠᱚ ᱵᱮᱱᱟᱣ ᱟᱠᱟᱫ ᱠᱚ᱾ ᱟᱨ ᱟᱹᱰᱤ ᱪᱮᱦᱨᱟ, ᱢᱟᱱᱮ ᱜᱟᱨᱰᱮᱱ ᱵᱷᱤᱛᱤᱨ ᱨᱮ ᱢᱮᱱᱟᱜ ᱞᱮᱠᱟ ᱧᱮᱞᱚᱜ ᱠᱟᱱᱟ᱾ ᱢᱮᱱᱠᱷᱟᱱ ᱜᱟᱨᱰᱮᱱ ᱫᱚ ᱠᱟᱱᱟ ᱥᱮ ᱵᱟᱝ ᱠᱟᱱᱟ ᱵᱟᱹᱧ ᱴᱷᱤᱠᱟᱹ ᱫᱟᱲᱮᱭᱟᱜ ᱠᱟᱱᱟ, ᱢᱮᱱᱠᱷᱟᱱ ᱜᱟᱨᱰᱮᱱ ᱞᱮᱠᱟ ᱜᱮ ᱧᱮᱞᱚᱜ ᱠᱟᱱᱟ᱾ ᱟᱨ ᱱᱚᱣᱟ ᱜᱟᱨᱰᱮᱱ ᱢᱮᱱᱟᱜ ᱨᱮᱦᱚᱸ ᱱᱚᱣᱟ ᱴᱩᱨᱤᱥᱴ ᱠᱚ ᱞᱟᱹᱜᱤᱫ ᱠᱟᱱ ᱜᱮᱭᱟ ᱱᱟᱦᱟᱜ᱾ ᱟᱨ ᱱᱚᱣᱟ ᱮᱠᱫᱚᱢ ᱫᱚᱨᱭᱟ ᱨᱮᱱᱟᱝ ᱥᱟᱢᱟᱝ ᱨᱮ ᱩᱛᱟᱹᱨ ᱢᱮᱱᱟᱜᱼᱟ᱾ ᱫᱚᱨᱭᱟ ᱨᱮᱱᱟᱜ ᱡᱟᱦᱟᱸ ᱥᱟᱢᱟᱝ ᱢᱮᱱᱟᱜᱼᱟ ᱥᱮ, ᱫᱚᱨᱭᱟ ᱨᱮᱱᱟᱜ ᱱᱚᱛᱮ ᱤᱧ ᱯᱟᱹᱪᱷᱞᱟᱹ ᱨᱮ ᱫᱚᱨᱭᱟ ᱠᱟᱱᱟ᱾ ᱟᱨ ᱱᱚᱣᱟ ᱯᱟᱹᱪᱷᱞᱟᱹ ᱨᱮ ᱩᱛᱟᱹᱨ ᱜᱮ ᱱᱚᱣᱟ ᱚᱲᱟᱜ ᱠᱚᱫᱚ ᱢᱮᱱᱟᱜᱼᱟ᱾ ᱡᱟᱦᱟᱸ ᱤᱧ ᱛᱟᱭᱚᱢ ᱨᱮ ᱡᱟᱭᱜᱟ ᱯᱮ ᱧᱮᱞ ᱧᱟᱢᱮᱜᱼᱟ, ᱱᱚᱣᱟ ᱦᱚᱸ ᱴᱩᱨᱤᱥᱴ ᱠᱚ ᱞᱟᱹᱜᱤᱫ ᱛᱟᱦᱮᱸ ᱞᱟᱹᱜᱤᱫ ᱡᱟᱭᱜᱟ ᱠᱟᱱᱟ᱾ ᱟᱨ ᱤᱧ ᱛᱟᱭᱚᱢ ᱨᱮᱯᱮ ᱧᱮᱞ ᱧᱟᱢᱮ ᱠᱟᱱᱟ, ᱱᱩᱭ ᱫᱚ ᱦᱩᱭᱩᱜ ᱠᱟᱱᱟᱭ ᱜᱚᱛᱚᱢ ᱵᱩᱫᱽᱫᱷ᱾ ᱜᱚᱛᱚᱢ ᱵᱩᱫᱽᱫᱷ ᱠᱚ ᱵᱮᱱᱟᱣ ᱠᱟᱫᱮᱭᱟ ᱠᱚ᱾ ᱟᱨ ᱟᱹᱰᱤ ᱜᱮ ᱱᱟᱯᱟᱭ, ᱟᱹᱰᱤ ᱜᱮ ᱪᱮᱦᱨᱟ ᱡᱟᱭᱜᱟ ᱠᱟᱱᱟ᱾ ᱱᱚᱣᱟ ᱦᱚᱸ ᱮᱠᱫᱚᱢ ᱫᱚᱨᱭᱟ ᱨᱮᱱᱟᱝ ᱥᱟᱢᱟᱝ ᱨᱮ ᱩᱛᱟᱹᱨ ᱢᱮᱱᱟᱜᱼᱟ᱾ ᱫᱚᱨᱭᱟ ᱨᱮᱱᱟᱝ ᱥᱟᱢᱟᱝ ᱨᱮ ᱩᱛᱟᱹᱨ ᱢᱮᱱᱟᱜᱼᱟ᱾ ᱟᱹᱰᱤ ᱜᱮ ᱱᱟᱯᱟᱭ ᱡᱟᱭᱜᱟ ᱠᱟᱱᱟ, ᱟᱹᱰᱤ ᱜᱮ ᱪᱮᱦᱨᱟ ᱡᱟᱭᱜᱟ ᱠᱟᱱᱟ᱾ ᱧᱮᱞ ᱫᱟᱲᱮᱭᱟᱜ ᱠᱟᱱᱟ ᱯᱮ, ᱟᱹᱰᱤ ᱢᱚᱥᱛ ᱡᱟᱭᱜᱟ ᱠᱟᱱᱟ ᱛᱟᱦᱮᱱ ᱞᱟᱹᱜᱤᱫ, ᱴᱩᱨᱤᱥᱴ ᱠᱚ ᱞᱟᱹᱜᱤᱫ ᱛᱟᱦᱮᱱ ᱞᱟᱹᱜᱤᱫ ᱡᱟᱭᱜᱟ ᱠᱟᱱᱟ᱾ ᱟᱯᱮ ᱦᱚᱸ ᱱᱮᱠᱥᱴ ᱴᱟᱭᱤᱢ ᱦᱤᱡᱩᱜ ᱟᱯᱮ ᱟᱨ ᱛᱟᱦᱮᱱ ᱥᱟᱱᱟ ᱯᱮᱭᱟ, ᱮᱱᱠᱷᱟᱱ ᱱᱚᱣᱟ ᱫᱚᱨᱭᱟ ᱫᱷᱟᱨᱮ ᱨᱮᱯᱮ ᱛᱟᱦᱮᱸ ᱫᱟᱲᱮᱭᱟᱜᱼᱟ ᱯᱮ᱾ ᱟᱹᱰᱤ ᱱᱟᱯᱟᱭ ᱱᱟᱯᱟᱭ ᱯᱷᱳᱴᱳ ᱨᱮᱱᱟᱝ ᱚᱲᱟᱜ ᱞᱮᱠᱟᱱ ᱡᱟᱭᱜᱟ ᱨᱮ᱾ ᱴᱷᱤᱠ ᱜᱮᱭᱟ, ᱢᱟ ᱛᱟᱦᱚᱞᱮ ᱫᱮᱠᱷᱟᱣ ᱟᱯᱮ ᱠᱟᱱ ᱛᱟᱵᱚᱱ ᱦᱟᱸᱜ ᱟᱨᱦᱚᱸ, ᱵᱷᱤᱰᱤᱭᱳ ᱨᱮᱵᱚᱱ ᱛᱟᱦᱮᱱ ᱢᱟ᱾ I don't know why you left me bleeding. With a broken heart, tell me if I deserve this feeling. I thought that you knew that we had something special. special till you end up all this way. ᱡᱟᱦᱟᱸ ᱱᱚᱣᱟ ᱰᱷᱚᱸᱜᱟ ᱯᱮ ᱧᱮᱞ ᱧᱟᱢᱮᱜᱼᱟ, ᱡᱟᱦᱟᱸ ᱰᱷᱚᱸᱜᱟ ᱤᱧ ᱯᱟᱹᱪᱷᱞᱟᱹ ᱨᱮᱯᱮ ᱧᱮᱞ ᱧᱟᱢᱮᱜᱼᱟ, ᱱᱚᱣᱟ ᱰᱷᱚᱸᱜᱟ ᱛᱮᱜᱮ ᱱᱩᱠᱩ ᱢᱟᱪᱷᱩᱣᱟᱨᱟ ᱠᱚ, ᱢᱟᱱᱮ ᱰᱷᱚᱨᱟ ᱠᱚ, ᱥᱟᱺᱜᱤᱧ ᱥᱟᱺᱜᱤᱧ ᱫᱷᱟᱹᱵᱤᱡ, ᱫᱚᱨᱭᱟ ᱨᱮ ᱥᱟᱺᱜᱤᱧ ᱥᱟᱺᱜᱤᱧ ᱫᱷᱟᱹᱵᱤᱡ ᱦᱟᱹᱠᱩ ᱥᱟᱵ ᱠᱚ ᱥᱮᱱᱚᱜ ᱟᱠᱚ᱾ ᱰᱷᱚᱸᱜᱟ ᱢᱟᱯᱮ ᱧᱮᱞ ᱧᱟᱢ ᱠᱮᱜᱼᱟ, ᱛᱤᱱᱟᱹᱜ ᱢᱚᱥᱛ ᱰᱷᱚᱸᱜᱟ ᱠᱟᱱᱟ᱾ ᱟᱨ ᱢᱟᱲᱟᱝ ᱩᱭᱦᱟᱹᱨ ᱦᱩᱭᱩᱜ ᱠᱟᱱ ᱛᱟᱦᱮᱱᱟ, ᱡᱟᱦᱟᱸ ᱴᱨᱟᱱᱥᱯᱳᱨᱴ ᱞᱟᱹᱜᱤᱫ ᱯᱟᱞᱮᱫ ᱱᱚᱣᱟ ᱰᱷᱚᱸᱜᱟ ᱫᱚ ᱢᱮᱱᱟᱜᱼᱟ, ᱢᱮᱱᱠᱷᱟᱱ ᱱᱤᱛᱚᱜ ᱵᱟᱲᱟᱭ ᱧᱟᱢ ᱮᱱᱟ, ᱴᱨᱟᱱᱥᱯᱳᱨᱴ ᱞᱟᱹᱜᱤᱫ ᱰᱷᱚᱸᱜᱟ ᱫᱚ ᱵᱟᱝ ᱠᱟᱱᱟ, ᱱᱚᱣᱟ ᱫᱚ ᱦᱩᱭᱩᱜ ᱠᱟᱱᱟ ᱦᱟᱹᱠᱩ ᱥᱟᱵ ᱞᱟᱹᱜᱤᱫ᱾ ᱥᱟᱺᱜᱤᱧ ᱥᱟᱺᱜᱤᱧ ᱫᱷᱟᱹᱵᱤᱡ ᱦᱟᱹᱠᱩ ᱥᱟᱵ ᱠᱚ ᱪᱟᱞᱟᱜ ᱟᱠᱚ ᱱᱩᱠᱩ ᱤᱭᱟᱹ ᱠᱚ, ᱰᱷᱚᱨᱟ ᱠᱚ, ᱱᱚᱜᱼᱚ ᱱᱟ ᱰᱷᱚᱸᱜᱟ ᱠᱚᱛᱮ ᱜᱮ᱾ ᱟᱨ ᱤᱧ ᱛᱟᱭᱚᱢ ᱨᱮ ᱡᱟᱦᱟᱸ ᱯᱮ ᱧᱮᱞ ᱧᱟᱢᱮᱫ ᱠᱚᱣᱟ, ᱱᱚᱛᱮ ᱨᱮᱜᱮ ᱰᱷᱚᱨᱟ ᱠᱚᱫᱚ ᱢᱮᱱᱟᱜ ᱠᱚᱣᱟ, ᱢᱟᱪᱷᱩᱣᱟᱨᱟ ᱠᱚᱫᱚ ᱢᱮᱱᱟᱜ ᱠᱚᱣᱟ᱾ ᱱᱚᱛᱮ ᱨᱮᱜᱮ ᱦᱟᱹᱠᱩ ᱠᱚ ᱨᱚᱦᱚᱲᱮᱫ ᱠᱚᱣᱟ ᱠᱚ, ᱯᱮᱠᱮᱫ ᱠᱚᱣᱟ ᱠᱚ ᱵᱚᱨᱟ ᱨᱮ, ᱟᱨ ᱟᱵᱚ ᱥᱮᱫ ᱠᱚ ᱥᱟᱯᱞᱟᱭᱮᱫ ᱠᱚᱣᱟ᱾ ᱴᱷᱤᱠ ᱜᱮᱭᱟ, ᱢᱟ ᱛᱟᱦᱚᱞᱮ ᱟᱨᱦᱚᱸᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ ᱠᱤᱪᱷᱩ ᱠᱤᱪᱷᱩ ᱥᱤᱱ, ᱟᱨ ᱧᱮᱞ ᱯᱮ ᱛᱟᱵᱚᱱ ᱱᱟᱦᱟᱜ᱾ ᱱᱩᱠᱩ ᱧᱮᱞ ᱠᱚᱯᱮ, ᱨᱚᱦᱚᱲ ᱦᱟᱹᱠᱩ, ᱟᱨ ᱡᱚᱢ ᱠᱚᱯᱮ᱾ ᱱᱚᱜᱼᱚ ᱱᱚᱝᱠᱟ ᱟᱹᱛᱷᱟᱹᱲᱤ ᱠᱚ ᱛᱟᱥᱮ ᱜᱤᱰᱤ ᱟᱠᱟᱫ ᱠᱚᱣᱟ ᱠᱚ ᱵᱟᱹᱞᱤ ᱨᱮ᱾ ᱦᱟᱹᱨ ᱥᱟᱢᱴᱟᱣ ᱠᱚᱣᱟ ᱠᱚ ᱱᱟᱦᱟᱜ, ᱱᱟᱥᱮᱱᱟᱜ ᱫᱷᱩᱲᱤ ᱡᱟᱦᱟᱸ ᱵᱷᱩᱨᱵᱷᱩᱴᱩ ᱠᱟᱱᱟ ᱠᱚ, ᱚᱱᱟ ᱠᱚ ᱠᱚᱴᱟ ᱯᱷᱟᱨᱪᱟ ᱧᱚᱜ ᱠᱚᱣᱟ ᱟᱨ ᱠᱚ ᱟᱹᱠᱷᱨᱤᱧ ᱠᱚᱣᱟ ᱱᱟᱦᱟᱜ᱾ ᱟᱨ ᱟᱵᱚ ᱫᱚ ᱵᱮᱥ ᱴᱷᱤᱠ ᱵᱚᱱ ᱦᱟᱛᱟᱣ ᱠᱚᱛᱮ ᱩᱛᱩ ᱨᱮᱵᱚᱱ ᱢᱮᱥᱟ ᱠᱚᱣᱟ, ᱟᱨ ᱵᱟᱝᱠᱷᱟᱱ ᱫᱚ ᱞᱟᱫ ᱠᱚᱣᱟ ᱵᱚᱱ ᱯᱮᱸᱭᱟᱡᱽ ᱨᱟᱹᱥᱩᱱ ᱢᱮᱥᱟ ᱢᱟᱹᱨᱤᱪ ᱠᱚ ᱥᱟᱥᱟᱝ ᱢᱚᱥᱞᱟ ᱠᱟᱛᱮᱫ ᱵᱮᱥ ᱴᱷᱤᱠ ᱵᱟᱥᱠᱮ ᱫᱟᱜ ᱢᱟᱹᱰᱤ ᱥᱟᱞᱟᱜ ᱮᱢ ᱥᱚᱜᱨᱟᱣ ᱡᱚᱝ ᱠᱟᱱᱟ᱾ ᱟᱨ ᱵᱚᱨᱟ ᱯᱮ ᱧᱮᱞ ᱧᱟᱢᱮᱜᱼᱟ, ᱦᱟᱹᱠᱩ ᱵᱚᱨᱟ᱾ ᱦᱟᱹᱠᱩ ᱠᱚ ᱯᱮᱠ ᱟᱠᱟᱫ ᱠᱚᱣᱟ ᱠᱚ ᱱᱚᱣᱟ ᱵᱚᱨᱟ ᱨᱮᱫᱚ᱾ ᱟᱨ ᱱᱚᱣᱟ ᱵᱚᱨᱟ ᱥᱩᱨ ᱦᱮᱡ ᱫᱟᱲᱮᱭᱟᱜ ᱯᱮ, ᱵᱟᱯᱮ ᱦᱮᱡ ᱫᱟᱲᱮᱭᱟᱜᱼᱟ, ᱚᱱᱟ ᱵᱟᱹᱧ ᱵᱟᱲᱟᱭᱟ, ᱢᱮᱱᱠᱷᱟᱱ ᱟᱹᱰᱤ ᱪᱮᱦᱨᱟ ᱥᱚ ᱠᱟᱱᱟ, ᱟᱹᱰᱤ ᱥᱚᱸᱫᱷᱟᱲ ᱥᱚ ᱠᱟᱱᱟ᱾ ᱜᱚᱴᱟ ᱱᱚᱣᱟ ᱠᱚᱨᱮ ᱠᱚ ᱦᱟᱹᱠᱩ ᱠᱚ ᱛᱟᱥᱮ ᱟᱠᱟᱫ ᱠᱚᱣᱟ ᱠᱚ᱾ ᱧᱮᱞ ᱫᱟᱲᱮᱭᱟᱯᱮ ᱠᱟᱱᱟ, ᱧᱮᱞ ᱫᱟᱲᱮᱭᱟᱠᱚ ᱠᱟᱱᱟ ᱯᱮ᱾ ᱡᱟᱦᱟᱸ ᱛᱤᱱᱟᱹᱜ ᱱᱚᱣᱟ ᱫᱷᱟᱨᱮ ᱫᱷᱟᱨᱮ ᱛᱮ ᱚᱲᱟᱜ ᱢᱮᱱᱟᱜᱼᱟ, ᱜᱚᱴᱟ ᱜᱮ ᱱᱩᱠᱩ ᱫᱚ ᱢᱟᱪᱷᱩᱣᱟᱨᱟ ᱠᱚᱣᱟᱜ ᱚᱲᱟᱜ ᱠᱟᱱᱟ᱾ ᱟᱨ ᱱᱚᱰᱮ ᱠᱷᱚᱱ ᱜᱮ ᱰᱷᱚᱸᱜᱟ ᱛᱮ ᱜᱚᱴᱟ ᱥᱟᱺᱜᱤᱧ ᱥᱟᱺᱜᱤᱧ ᱫᱷᱟᱹᱵᱤᱡ ᱦᱟᱹᱠᱩ ᱥᱟᱵ ᱠᱚ ᱥᱮᱱᱚᱜᱼᱟ᱾ ᱟᱨ ᱱᱚᱜᱼᱚ ᱱᱚᱣᱟ ᱫᱷᱟᱨᱮ ᱠᱚᱨᱮ ᱜᱮ ᱜᱚᱴᱟ ᱠᱚ ᱨᱚᱦᱚᱲ ᱠᱚᱣᱟ ᱠᱚ᱾ ᱢᱚᱱᱫᱟᱨᱢᱚᱱᱤ ᱥᱤ ᱵᱤᱪ, ᱫᱤᱜᱷᱟ ᱥᱤ ᱵᱤᱪ ᱟᱨ ᱩᱫᱚᱭᱯᱩᱨ सी बीच की तुलना में आपको कैसे लगा? पहला नंबर तो दोनों, तीनों अच्छा ही है, मंदारमनी, दीघा और उदयपुर सी बीच। अच्छा, तीनों अच्छा का अलग-अलग, हाँ, क्वालिटी है। अच्छा, ठीक है, अलग-अलग क्वालिटी है। दीघा में खास है कि वहाँ मार्केटिंग बहुत अच्छा है। अच्छा, दीघा में मार्केटिंग के लिए अच्छा सुविधा है। हाँ। और इसके बाद बताइए। और जो उदयपुर है, हाँ, वहाँ पर आपको ड्रिंकिंग, अच्छा। और मतलब मस्ती के लिए उदयपुर। उदयपुर सी बीच ड्रिंकिंग के लिए और मस्ती करने के लिए, दुख को दूर करने के लिए और खुशी को इजहार करने के लिए आप वहाँ पर मस्ती कर सकते हैं, जा सकते हैं। दारू पीने के लिए बहुत ही अच्छा जगह है मस्ती करने के लिए। और यहाँ पर आपको कैसा लगा? मंदारमनी सी बीच में क्या है? मंदारमनी के पास खास है कि यहाँ बहुत ज़्यादा स्पेस है खाली। अच्छा, यहाँ पर बहुत जगह स्पेस खाली है और साफ सफाई बहुत ज़्यादा है, तो यहाँ shooting, video shooting, camera shooting, photo shooting जो भी है, इसके लिए यहाँ बहुत अच्छा रहेगा मंदारमनी। यानी तीनों अच्छा ही है, तीनों अपने अपने जगह पे। अच्छा, तीनों सी बीच यहाँ वेस्ट बंगाल का, तीनों सी बीच अपने अपने जगह पर तीनों सही है। लेकिन यहाँ का खास जो है, यहाँ का स्पेस बहुत ही जगह है और मूवी शूटिंग करने के लिए, गाना शूटिंग करने के लिए, फ़ोटो शूट करने के लिए अच्छा जगह है और घूमने के लिए भी अच्छा ही जगह है। हाँ। लेकिन यहाँ पर जितना दीघा में दुकान सब रहता है, शंख का हुआ और दूसरा कुछ ज्वेलरी का दुकान हुआ, यहाँ पर दीघा की तुलना में उतना नहीं है। कम और है वहाँ के अपेक्षा। हाँ, उसके अपेक्षा कम है। और रहने के लिए भी होटल दीघा के तुलना में कम ही है। हाँ, बहुत कम है। दीघा के तुलना में कम ही है। और दीघा में क्या है, वहाँ पर पार्क भी है, दीव सागर पार्क। हाँ, दीव सागर पार्क। लेकिन यहाँ पर तभी से हम दोनों घूम रहे हैं, कोई पार्क मिला? पर स्पेस इतना बड़ा है कि पार्किंग, साइकिल, मस्ती के लिए काफ़ी है। हाँ, पार्क घूमने के लिए, कपल घूमने के लिए, गर्लफ्रेंड बॉयफ्रेंड घूमने के लिए पार्क तो नहीं मिला, लेकिन अगर आप गर्लफ्रेंड के साथ आना चाहते हैं, बॉयफ्रेंड के साथ आना चाहते हैं, तो यही मंदारमनी सी बीच, यहीं पर घूम सकते हैं, एंजॉय कर सकते हैं, मस्ती कर सकते हैं। और यहाँ पर खास बात ये है, ᱨᱚᱦᱚᱲ ᱦᱟᱹᱠᱩ, ᱴᱷᱤᱠ ᱦᱮ, ᱭᱟᱦᱟᱸ ᱯᱟᱨ ᱨᱚᱦᱚᱲ ᱦᱟᱹᱠᱩ ᱢᱤᱞᱛᱟ ᱦᱮ᱾ ᱟᱹᱞᱤᱧ ᱫᱚ ᱧᱮᱞ ᱵᱷᱟᱜᱟᱣ ᱵᱟᱲᱟᱭᱮᱱᱟᱞᱤᱧ ᱟᱨ ᱱᱤᱛᱚᱜ ᱫᱚ ᱴᱟᱭᱤᱢ ᱠᱚ ᱦᱩᱭ ᱡᱟᱣᱨᱟᱜ ᱠᱟᱱᱟ ᱚᱲᱟᱜ ᱨᱩᱣᱟᱹᱲ ᱞᱟᱹᱜᱤᱫ᱾ ᱴᱷᱤᱠ ᱜᱮᱭᱟ, ᱛᱟᱦᱚᱞᱮ ᱟᱨᱦᱚᱸ ᱵᱚᱱ ᱧᱟᱯᱟᱢᱟ ᱫᱩᱥᱨᱟ ᱵᱷᱤᱰᱤᱭᱳ ᱨᱮ ᱱᱚᱝᱠᱟ ᱜᱮ᱾ ᱟᱨ ᱴᱷᱤᱠ ᱜᱮᱭᱟ, ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱮᱰᱮ ᱫᱷᱟᱹᱵᱤᱡ ᱜᱮᱵᱚᱱ ᱫᱚᱦᱚ ᱠᱟᱜ ᱠᱟᱱᱟ ᱟᱨ ᱫᱩᱥᱨᱟ ᱵᱷᱤᱰᱤᱭᱳ ᱨᱮᱵᱚᱱ ᱧᱟᱯᱟᱢᱟ ᱱᱟᱦᱟᱜ᱾ ᱴᱷᱤᱠ ᱜᱮᱭᱟ, ᱢᱟ ᱛᱟᱦᱚᱞᱮ ᱡᱚᱦᱟᱨ ᱜᱮ ᱡᱚᱛᱚ ᱠᱚᱜᱮ᱾